ᱴᱟᱠᱟᱭ ᱟᱨᱡᱟᱣ ᱮᱫᱟᱭ ᱟᱨ ᱵᱮᱝᱠ ᱨᱮ ᱫᱚᱦᱚᱭᱮᱫᱟᱭ, ᱪᱮᱫ ᱚᱱᱟ ᱴᱟᱠᱟ ᱵᱮᱝᱠ ᱮᱠᱟᱣᱩᱱᱴ ᱨᱮ ᱥᱩᱨᱚᱠᱥᱤᱛ ᱛᱟᱦᱮᱱᱟ? ᱟᱨ ᱡᱩᱫᱤ ᱟᱯᱮᱭᱟᱜ ᱢᱤᱫ ᱦᱩᱰᱤᱧ ᱵᱷᱩᱞ ᱠᱷᱟᱹᱛᱤᱨ ᱛᱮ ᱟᱯᱮᱭᱟᱜ ᱵᱮᱝᱠ ᱮᱠᱟᱣᱩᱱᱴ ᱠᱷᱚᱱ ᱟᱪᱠᱟ ᱠᱩᱢᱵᱽᱲᱩ ᱞᱮᱱᱠᱷᱟᱱ ᱪᱮᱫ ᱪᱤᱠᱟᱹᱜᱼᱟ? ᱱᱚᱝᱠᱟ ᱜᱮ ᱢᱤᱫ ᱜᱷᱚᱴᱚᱱ ᱜᱷᱚᱴᱟᱣ ᱟᱠᱟᱱᱟ ᱰᱩᱢᱠᱟ ᱨᱮ, ᱡᱟᱦᱟᱸ ᱨᱮ ᱢᱤᱫ ᱛᱤᱨᱞᱟᱹᱣᱟᱜ ᱵᱮᱝᱠ ᱮᱠᱟᱣᱩᱱᱴ ᱠᱷᱚᱱ 5000 ᱴᱟᱠᱟ ᱠᱩᱢᱵᱽᱲᱩ ᱟᱠᱟᱱᱟ᱾ ᱫᱩᱢᱠᱟ ᱦᱚᱱᱚᱛ ᱨᱮᱭᱟᱜ ᱠᱟᱴᱷᱤᱠᱳᱱ ᱛᱷᱟᱱᱟ ᱱᱟᱴᱠᱤ ᱟᱛᱩ ᱨᱮ ᱠᱟᱥᱴᱚᱢᱟᱨ ᱠᱮᱭᱟᱨ ᱥᱮᱱᱴᱟᱨ ᱞᱟᱜᱟᱣ ᱞᱮᱫᱼᱟ ᱠᱚ᱾ ᱚᱱᱟ ᱠᱮᱭᱟᱨ ᱥᱮᱱᱴᱟᱨ ᱨᱮᱱ ᱰᱟᱭᱨᱮᱠᱴᱚᱨ ᱥᱚᱧᱡᱤᱵ ᱜᱩᱯᱛᱟ ᱤ-ᱥᱨᱚᱢᱤᱠ ᱠᱟᱨᱰ ᱵᱮᱱᱟᱣ ᱧᱩᱛᱩᱢ ᱛᱮ ᱢᱤᱫ ᱛᱤᱨᱞᱟᱹᱣᱟᱜ ᱮᱠᱟᱣᱩᱱᱴ ᱠᱷᱚᱱ ᱵᱮᱟᱭᱤᱱᱤ ᱞᱮᱠᱟᱛᱮ 5000 ᱴᱟᱠᱟᱭ ᱩᱰᱩᱠ ᱠᱮᱫᱟᱭ᱾ ᱤᱱᱟᱹ ᱛᱟᱭᱚᱢ ᱩᱱᱤᱭᱟᱜ ᱮᱠᱟᱣᱩᱱᱴ ᱠᱷᱚᱱ 5000 ᱴᱟᱠᱟ ᱩᱰᱩᱠ ᱮᱱ ᱠᱷᱟᱹᱛᱤᱨ ᱛᱮ ᱩᱱᱤ ᱛᱤᱨᱞᱟᱹ ᱚᱱᱟ ᱛᱷᱟᱱᱟ ᱨᱮ ᱪᱟᱞᱟᱣ ᱱᱟᱭ ᱟᱨ ᱩᱱᱤ ᱧᱩᱛᱩᱢ ᱛᱮ FIR ᱮ ᱫᱚᱨᱡᱽ ᱠᱮᱫᱟᱭ᱾ FIR ᱫᱚᱨᱡᱽ ᱮᱱ ᱛᱟᱭᱚᱢ ᱯᱩᱞᱤᱥ ᱥᱚᱧᱡᱤᱵ ᱜᱩᱯᱛᱟ ᱟᱨᱮᱥᱴ ᱠᱟᱛᱮ ᱡᱮᱦᱮᱞ ᱛᱮᱠᱚ ᱵᱷᱮᱡᱟᱣ ᱠᱮᱫᱮᱭᱟ᱾ ᱵᱟᱲᱟᱭ ᱛᱮᱱᱟᱜ ᱠᱟᱛᱷᱟ ᱠᱟᱱᱟ, ᱠᱟᱴᱷᱤᱠᱩᱱᱰ ᱛᱷᱟᱱᱟ ᱴᱚᱴᱷᱟ ᱨᱮᱭᱟᱜ ᱟᱥᱟᱱᱯᱟᱲᱤ ᱯᱚᱧᱪᱟᱭᱮᱛ ᱱᱟᱴᱠᱤ ᱟᱛᱩ ᱨᱮ ᱨᱟᱡᱤᱵ ᱜᱩᱯᱛᱟ ᱠᱟᱥᱴᱚᱢᱟᱨ ᱠᱮᱭᱟᱨ ᱥᱮᱱᱴᱟᱨ ᱮ ᱵᱮᱱᱟᱣ ᱞᱮᱫᱟᱭ ᱟᱨ ᱚᱱᱟ ᱠᱟᱥᱴᱚᱢᱟᱨ ᱠᱮᱭᱟᱨ ᱥᱮᱱᱴᱟᱨ ᱨᱮ ᱜᱟᱢᱦᱟᱨᱟ ᱟᱛᱩ ᱨᱤᱱᱤᱡ ᱥᱚᱨᱳᱡᱞᱤᱱᱟ ᱥᱚᱨᱮᱱ ᱦᱚᱞᱟ ᱤ-ᱥᱨᱚᱢᱤᱠ ᱠᱟᱨᱰ ᱵᱮᱱᱟᱣ ᱞᱟᱹᱜᱤᱫ ᱛᱮ ᱨᱟᱡᱤᱵ ᱜᱩᱯᱛᱟᱣᱟᱜ ᱠᱟᱥᱴᱚᱢᱟᱨ ᱠᱮᱭᱟᱨ ᱥᱮᱱᱴᱟᱨ ᱨᱮ ᱥᱮᱴᱮᱨ ᱞᱮᱱᱟᱭ ᱟᱨ ᱥᱮᱴᱮᱨ ᱠᱟᱛᱮ ᱟᱡ ᱤ-ᱥᱨᱚᱢᱤᱠ ᱠᱟᱨᱰ ᱵᱮᱱᱟᱣ ᱦᱚᱪᱚ ᱞᱟᱹᱜᱤᱫ ᱛᱮ ᱴᱤᱯᱟᱹ ᱞᱮᱫᱟᱭ᱾ ᱴᱤᱯᱟᱹ ᱛᱟᱭᱚᱢ 5000 ᱴᱟᱠᱟ ᱟᱡᱟᱜ ᱮᱠᱟᱣᱩᱱᱴ ᱠᱷᱚᱱ ᱜᱮᱫ ᱮᱱᱟ᱾ ᱤᱱᱟᱹ ᱛᱟᱭᱚᱢ ᱩᱱᱤᱭᱟᱜ ᱮᱠᱟᱣᱩᱱᱴ ᱠᱷᱚᱱ 5000 ᱴᱟᱠᱟ ᱜᱮᱫ ᱮᱱ ᱠᱷᱟᱹᱛᱤᱨ ᱛᱮ ᱥᱚᱧᱡᱤᱵ ᱜᱩᱯᱛᱟ ᱩᱱᱤ ᱛᱤᱨᱞᱟᱹ ᱢᱮᱛᱟ ᱫᱮᱭᱟᱭ ᱡᱮ ᱱᱚᱣᱟ ᱠᱟᱛᱷᱟ ᱚᱠᱚᱭ ᱦᱚᱸ ᱟᱞᱚᱢ ᱢᱮᱛᱟ ᱠᱚᱣᱟ ᱟᱨ ᱩᱰᱩᱠ ᱟᱠᱟᱱ ᱠᱟᱹᱣᱰᱤ ᱚᱱᱟ ᱟᱡ ᱮ ᱮᱢᱟᱭᱟᱭ᱾ ᱤᱱᱟᱹ ᱛᱟᱭᱚᱢ ᱥᱚᱨᱳᱡᱞᱤᱱᱟ ᱥᱚᱨᱮᱱ ᱠᱟᱴᱷᱤᱠᱩᱱᱰ ᱛᱷᱟᱱᱟ ᱯᱨᱚᱵᱷᱟᱨᱤ ᱥᱭᱟᱢᱚᱞ ᱠᱩᱢᱟᱨ ᱢᱚᱱᱰᱚᱞ ᱮ ᱮᱢᱟ ᱫᱮᱭᱟᱭ᱾ ᱥᱭᱟᱢᱚᱞ ᱠᱩᱢᱟᱨ ᱢᱚᱱᱰᱚᱞ ᱱᱚᱣᱟ ᱢᱟᱢᱞᱟ ᱵᱟᱲᱟᱭ ᱠᱮᱫ ᱛᱟᱭᱚᱢ ᱱᱚᱣᱟ ᱢᱟᱢᱞᱟ ᱨᱮᱱ ᱟᱨᱳᱯᱤ ᱮᱨᱮᱥᱴ ᱠᱟᱛᱮ ᱡᱮᱦᱮᱞ ᱛᱮᱠᱚ ᱵᱷᱮᱡᱟ ᱠᱮᱫᱮᱭᱟ᱾ ᱩᱱᱤ ᱟᱨᱳᱯᱤ ᱪᱮᱛᱟᱱ ᱨᱮ 419, 420 ᱟᱨ 66D IPC act ᱞᱟᱹᱜᱩ ᱟᱠᱟᱱᱟ᱾ ᱫᱩᱢᱠᱟ ᱠᱷᱚᱱᱟᱜ ᱟᱜᱤᱥᱴᱤᱱ ᱦᱮᱢᱵᱨᱚᱢᱟᱜ ᱨᱤᱯᱳᱨᱴ, ᱴᱨᱟᱭᱤᱵᱽ TV᱾